ᱡᱚᱛᱚ ᱜᱤᱧ ᱥᱟᱯᱷᱟ ᱠᱮᱫᱟ, ᱛᱩᱫ ᱩᱛᱟᱹᱨ ᱠᱤᱫᱟᱹᱧ ᱢᱤᱫ ᱥᱟᱨᱴ ᱠᱚ, ᱟᱨ ᱱᱤᱛᱚᱜ ᱫᱚᱧ ᱪᱟᱞᱟᱜᱼᱟ ᱚᱲᱟᱜ ᱛᱮ᱾ ᱧᱮᱞ ᱯᱮ, ᱣᱟ, ᱱᱚᱝᱠᱟᱱ ᱥᱯᱮᱥᱟᱞ ᱟᱨ ᱪᱮᱫ, ᱱᱚᱜᱼᱚᱭ ᱡᱚᱛᱚ ᱦᱚᱲ ᱜᱮ ᱛᱮᱦᱮᱧ ᱫᱚ ᱱᱚᱜᱼᱚᱭ᱾ ᱦᱮᱞᱳ, ᱥᱟᱱᱟᱢ ᱠᱚ ᱥᱮᱛᱟᱜ ᱡᱚᱦᱟᱨ᱾ ᱛᱮᱦᱮᱧᱟᱜ ᱱᱟᱣᱟ ᱵᱞᱚᱜ ᱨᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ ᱱᱚᱣᱟ ᱜᱟᱰᱟ ᱟᱲᱮ ᱥᱮᱫ ᱠᱷᱚᱱ᱾ ᱟᱨ ᱛᱚᱵᱮ ᱛᱮᱦᱮᱧ ᱫᱚᱧ ᱢᱚᱦᱰᱟᱣ ᱠᱟᱱᱟ, ᱦᱟᱱᱛᱮᱧ ᱢᱚᱦᱰᱟᱣ ᱠᱟᱱᱟ, ᱦᱟᱱᱛᱮ ᱨᱮ ᱵᱟᱲᱜᱮ ᱢᱮᱱᱟᱜ ᱛᱟᱞᱮᱭᱟ᱾ ᱟᱫᱚ ᱦᱟᱯᱳᱭ ᱱᱚᱣᱟᱧ ᱯᱟᱨᱚᱢ ᱞᱟᱦᱟ ᱠᱟᱜ ᱞᱮᱜᱮ ᱵᱷᱟᱹᱭ᱾ ᱳ, ᱣᱟᱦ, ᱱᱤᱛᱚᱜ ᱫᱚᱧ ᱢᱚᱦᱰᱟᱣ ᱠᱟᱱᱟ ᱦᱟᱱᱮ ᱦᱟᱱᱛᱮ ᱜᱮ᱾ ᱟᱫᱚ ᱫᱮᱞᱟ ᱥᱮ ᱢᱩᱨᱩᱠ ᱛᱮ ᱫᱟᱜ ᱮ ᱫᱟᱜ ᱮᱫᱟ᱾ ᱩᱱ ᱦᱤᱞᱳᱜ ᱠᱚᱠᱲᱟᱡᱷᱟᱲ ᱠᱷᱚᱱᱤᱧ ᱦᱮᱡ ᱮᱱᱟ ᱥᱚᱱᱤᱵᱟᱨ ᱦᱤᱞᱳᱜ, ᱥᱚᱱᱤᱵᱟᱨ ᱦᱤᱞᱳᱜ ᱠᱷᱚᱱ ᱜᱮ ᱯᱩᱨᱟᱹ ᱜᱮ ᱫᱟᱜ ᱮᱫᱟ ᱱᱚᱛᱮ᱾ ᱵᱟᱝ ᱫᱚ ᱤᱧ ᱜᱤᱧ ᱟᱹᱜᱩ ᱛᱚᱨᱟ ᱟᱠᱟᱫ ᱱᱚᱣᱟ ᱫᱟᱜ ᱫᱚ᱾ ᱦᱟᱱᱮ ᱧᱮᱞ ᱯᱮ, ᱜᱚᱴᱟ ᱵᱟᱹᱭᱦᱟᱹᱲ ᱵᱟᱹᱭᱦᱟᱹᱲ ᱯᱩᱨᱟᱹ ᱫᱟᱜ ᱟᱨ ᱫᱟᱜ᱾ ᱟᱨ ᱤᱧ ᱫᱚᱧ ᱪᱟᱞᱟᱣ ᱠᱟᱱᱟ ᱦᱟᱱᱮ ᱦᱟᱱᱛᱮ ᱨᱮ, ᱦᱟᱱᱮ ᱦᱟᱱᱛᱮ ᱨᱮ, ᱢᱟᱱᱮ ᱦᱟᱱᱛᱮ ᱞᱟᱦᱟ ᱥᱮᱫ ᱨᱮ ᱵᱟᱲᱜᱮ ᱢᱮᱱᱟᱜ ᱛᱟᱞᱮᱭᱟ, ᱚᱲᱟᱜ ᱠᱷᱚᱱ ᱯᱩᱨᱩᱵ ᱱᱟᱠᱷᱟ ᱥᱮᱫ ᱨᱮ᱾ ᱟᱫᱚ ᱚᱱᱟ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱦᱟᱹᱥᱩᱣᱟᱹᱧ ᱤᱫᱤᱭᱮᱫᱟ᱾ ᱟᱫᱚ ᱜᱩᱣᱟᱹ ᱠᱚᱠᱚ ᱨᱚᱦᱚᱭ ᱵᱟᱲᱟ ᱟᱠᱟᱫᱟ᱾ ᱟᱫᱚ ᱚᱱᱟ ᱠᱚ ᱛᱷᱚᱲᱟ ᱜᱟᱱᱤᱧ ᱧᱮᱞ ᱟᱹᱜᱩᱭᱮᱫᱟ, ᱪᱮᱫᱟᱜ ᱪᱚᱝ ᱜᱟᱯᱟ ᱟᱨᱦᱚᱸ ᱠᱚᱠᱲᱟᱡᱷᱟᱲᱤᱧ ᱪᱟᱞᱟᱣ ᱨᱩᱣᱟᱹᱲᱚᱜ ᱞᱟᱹᱜᱤᱫ᱾ ᱟᱫᱚ ᱞᱤᱪᱩ ᱠᱚ ᱟᱭᱢᱟ ᱜᱮ ᱫᱟᱨᱮ ᱢᱮᱱᱟᱜᱼᱟ, ᱪᱮᱫ ᱠᱚᱪᱚᱝ᱾ ᱟᱫᱚ ᱫᱮᱞᱟᱧ ᱩᱫᱩᱜ ᱟᱵᱚᱱᱟ᱾ ᱟᱫᱚ ᱫᱮᱞᱟ, ᱵᱤᱱᱟᱹ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱱᱚᱜᱼᱚᱭ ᱱᱚᱣᱟ ᱠᱚᱯᱮ ᱧᱮᱞ ᱫᱟᱲᱮᱭᱟᱜ ᱠᱟᱱ, ᱦᱟᱱᱮ ᱦᱟᱱᱟ ᱰᱷᱤᱯ ᱠᱷᱚᱱ ᱱᱚᱛᱮ ᱫᱚ ᱟᱞᱮᱭᱟᱜ ᱜᱮ ᱯᱟᱲᱟᱜ ᱠᱟᱱᱟ᱾ ᱟᱨ ᱟᱹᱫᱷᱤ ᱞᱮ ᱮᱢ ᱪᱟᱵᱟ ᱟᱠᱟᱫ ᱠᱚᱣᱟ, ᱵᱟᱞᱮ ᱨᱚᱦᱚᱭ ᱫᱟᱲᱮᱭᱟᱜᱼᱟ ᱛᱷᱚᱨ ᱟᱞᱮ ᱛᱮᱫᱚ᱾ ᱟᱨ ᱱᱚᱛᱮ ᱦᱚᱸ ᱱᱚᱣᱟ ᱠᱚ ᱛᱷᱚᱲᱟ ᱜᱟᱱ ᱵᱟᱫ ᱠᱟᱛᱮ, ᱵᱟᱝ ᱫᱚ ᱱᱚᱣᱟ ᱦᱚᱸ ᱟᱞᱮᱭᱟᱜ ᱠᱟᱱ ᱜᱮ, ᱪᱮᱫᱟᱜ ᱪᱚᱝ ᱱᱚᱣᱟ ᱫᱚ ᱡᱟᱹᱱᱤᱡ ᱵᱟᱝ ᱠᱟᱱᱟ ᱟᱞᱮᱭᱟᱜ ᱫᱚ, ᱠᱤᱱᱛᱩ ᱚᱱᱮ ᱚᱱᱟ ᱢᱟᱫ ᱧᱮᱞᱚᱜ ᱠᱟᱱ, ᱚᱱᱮ ᱟᱨᱮ ᱠᱷᱚᱱ ᱚᱱᱮ ᱚᱱᱟ ᱥᱤᱫᱷᱟᱹ, ᱚᱱᱟ ᱦᱚᱸ ᱟᱞᱮᱭᱟᱜ ᱠᱟᱱ ᱜᱮᱭᱟ᱾ ᱟᱨ ᱦᱚᱸ ᱚᱱᱛᱮ ᱦᱚᱸ ᱱᱚᱣᱟ ᱠᱚ ᱛᱷᱚᱲᱟ ᱜᱟᱱ ᱯᱟᱨᱚᱢ ᱠᱟᱛᱮ ᱦᱟᱱᱮ ᱦᱟᱱᱛᱮ ᱦᱚᱸ ᱦᱟᱱᱟ ᱰᱷᱤᱯ ᱰᱷᱤᱯ ᱱᱟᱠᱷᱟ ᱦᱚᱸ ᱟᱞᱮᱭᱟᱜ ᱠᱟᱱ ᱜᱮᱭᱟ᱾ ᱟᱫᱚ ᱦᱚᱲ ᱵᱟᱹᱱᱩᱜ ᱞᱮᱭᱟ ᱛᱷᱚ ᱡᱟᱹᱥᱛᱤ, ᱚᱱᱟᱛᱮ ᱟᱹᱫᱷᱤ ᱜᱮ ᱮᱢᱚᱜ ᱦᱩᱭᱩᱜ ᱠᱟᱱᱟ᱾ ᱟᱫᱚ ᱦᱟᱱᱮ ᱦᱟᱸᱰᱮ ᱵᱟᱲᱜᱮ ᱢᱟ, ᱟᱫᱚ ᱫᱮᱞᱟ ᱚᱱᱛᱮ ᱜᱮᱵᱚᱱ ᱢᱚᱦᱰᱟ ᱞᱮᱱ ᱜᱮ᱾ ᱦᱳᱭ, ᱩᱱᱤ ᱢᱤᱫ ᱦᱚᱲ ᱥᱤᱭᱳᱜ ᱵᱷᱮᱫ ᱨᱮᱜᱮ ᱢᱮᱱᱟᱭᱟ᱾ ᱱᱚᱜᱼᱚᱭ ᱥᱟᱭᱨᱟ ᱠᱚᱠᱚ ᱚᱰᱟᱣ ᱵᱟᱲᱟ ᱠᱟᱫᱟ᱾ ᱟᱫᱚ ᱦᱟᱹᱠᱩ ᱧᱮᱞ ᱧᱚᱜ ᱞᱮᱠᱚ ᱜᱮᱥᱮ, ᱦᱟᱹᱠᱩ ᱢᱮᱱᱟᱜ ᱠᱚᱣᱟ ᱥᱮ ᱵᱟᱹᱱᱩᱜ ᱠᱚᱣᱟ᱾ ᱠᱤᱫᱟᱨ ᱦᱮ ᱦᱟᱹᱠᱩ, ᱠᱤᱫᱟᱨ ᱦᱮ? ᱱᱚᱣᱟ ᱨᱮᱫᱚ ᱵᱟᱹᱱᱩᱜ ᱠᱚᱣᱟ᱾ ᱦᱚᱸᱜᱼᱚ ᱱᱚᱣᱟᱴᱟᱜ ᱨᱮᱵᱚᱱ ᱧᱮᱞ ᱧᱚᱜ ᱞᱮᱠᱚ ᱜᱮ᱾ ᱱᱚᱣᱟ ᱨᱮ ᱦᱟᱹᱠᱩ ᱠᱚ ᱥᱟᱭᱨᱟ ᱵᱟᱲᱟᱣ ᱠᱟᱱᱟ ᱥᱮ ᱵᱟᱝ? ᱠᱩᱨᱤᱡ ᱠᱚ ᱦᱟᱹᱠᱩ, ᱠᱩᱨᱤᱡ ᱠᱚ ᱠᱚᱴᱟ ᱤᱫᱤ ᱪᱟᱵᱟ ᱟᱠᱟᱫ ᱠᱚᱣᱟ ᱠᱚ᱾ ᱚᱱᱟᱴᱟᱜ ᱨᱮᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱠᱤᱫᱷᱟᱨ ᱦᱮ ᱦᱟᱹᱠᱩ, ᱠᱤᱫᱷᱟᱨ ᱦᱮ? ᱮᱠᱮᱱ ᱜᱟᱡᱟᱲ᱾ ᱤᱧ ᱫᱚ ᱭᱟ ᱟᱹᱰᱤ ᱦᱟᱢᱟᱞ ᱭᱟ᱾ ᱵᱟᱠᱚ ᱟᱹᱭᱠᱟᱹᱜ ᱠᱟᱱᱟ ᱛᱷᱚᱨ᱾ ᱠᱚᱴᱟ ᱤᱫᱤ ᱠᱮᱫ ᱠᱚᱣᱟ ᱠᱚ ᱡᱟᱹᱱᱤᱡ᱾ ᱦᱟᱱᱮ ᱥᱟᱞᱟ ᱦᱚᱲ ᱠᱚ ᱯᱟᱨᱚᱢ ᱵᱟᱲᱟᱜ ᱠᱟᱱᱟ, ᱟᱨᱦᱚᱸ ᱚᱱᱟ ᱱᱚᱝᱠᱟ ᱠᱟᱱ ᱜᱮᱭᱟ ᱯᱨᱚᱵᱞᱮᱢ ᱫᱚ᱾ ᱥᱟᱱᱟᱢ ᱵᱮᱲᱦᱟ ᱠᱚᱠᱚ ᱵᱟᱹᱲᱤᱡ ᱦᱚᱴᱚ ᱠᱟᱜᱼᱟ᱾ ᱱᱚᱜᱼᱚᱭ ᱱᱤᱡᱮᱨ ᱯᱟᱨᱚᱢᱚᱜ ᱞᱟᱹᱜᱤᱫ ᱚᱱᱠᱟ ᱠᱚ ᱤᱭᱟᱹ ᱦᱚᱴᱚ ᱠᱟᱜᱼᱟ᱾ ᱟᱭ, ᱤᱧ ᱦᱚᱧ ᱯᱟᱨᱚᱢ ᱞᱮᱱ ᱜᱮ ᱱᱤᱝᱠᱟᱛᱮ᱾ ᱛᱚᱵᱮ ᱦᱚᱸᱜᱼᱚ ᱱᱟ ᱜᱮ ᱦᱩᱭᱩᱜ ᱠᱟᱱ ᱛᱟᱞᱮᱭᱟ ᱟᱞᱮᱭᱟᱜ ᱵᱟᱲᱜᱮ ᱫᱚ᱾ ᱟᱫᱚ ᱛᱚᱵᱮ ᱦᱚᱸᱜᱼᱚᱭ ᱜᱩᱣᱟᱹ ᱠᱚ ᱨᱚᱦᱚᱭ ᱩᱪᱟᱹᱲ ᱵᱟᱲᱟᱣ ᱠᱟᱫᱟ᱾ ᱟᱨ ᱱᱚᱜᱼᱚᱭ ᱱᱚᱣᱟ ᱜᱮ ᱦᱩᱭᱩᱜ ᱠᱟᱱᱟ ᱜᱩᱣᱟᱹ ᱫᱚ᱾ ᱟᱫᱚ ᱟᱹᱰᱤ ᱠᱟᱡᱟᱠ ᱫᱟᱜ ᱢᱮᱱᱟᱜᱼᱟ, ᱱᱚᱝᱠᱟ ᱛᱮᱢᱟ ᱟᱹᱰᱤ ᱠᱟᱡᱟᱠ ᱫᱟᱜ ᱦᱤᱡᱩᱜ ᱠᱟᱱᱟ᱾ ᱟᱫᱚ ᱟᱞᱚ ᱜᱚᱡ ᱞᱮᱱ ᱠᱷᱟᱡ ᱜᱮ᱾ ᱟᱨ ᱦᱟᱱᱮ ᱦᱟᱱᱛᱮ ᱨᱮ ᱡᱚ ᱠᱟᱱᱟ ᱵᱷᱟᱹᱭ, ᱟᱹᱰᱤ ᱛᱟᱹᱯᱤᱥ ᱜᱮ᱾ ᱟᱫᱚ ᱫᱮᱞᱟ ᱚᱱᱛᱮ ᱦᱚᱸᱧ ᱤᱫᱤ ᱵᱚᱱᱟ᱾ ᱤᱥ, ᱤᱥ, ᱤᱥ᱾ ᱟᱨ ᱟᱹᱰᱤ ᱠᱟᱡᱟᱠ ᱫᱟᱨᱮ ᱛᱟᱦᱮᱸ ᱠᱟᱱᱟ ᱦᱟᱱᱛᱮ ᱨᱮ, ᱠᱟᱥᱢᱟ ᱤᱧ ᱫᱟᱜ ᱟᱹᱰᱤ ᱠᱟᱡᱟᱠ ᱤᱧ ᱯᱷᱮᱞᱤᱜ ᱠᱟᱱ᱾ ᱚ, ᱟᱹᱰᱤ ᱵᱟᱛᱨᱟᱣ ᱡᱟᱹᱯᱟᱹᱭ ᱠᱚ ᱡᱷᱟᱞᱟᱣ ᱠᱟᱫᱟ ᱱᱚᱸᱰᱮ ᱫᱚ᱾ ᱤᱥ, ᱫᱟᱜ ᱪᱟᱞᱟᱜ ᱞᱟᱹᱜᱤᱫ ᱟᱨ ᱠᱷᱟᱡ᱾ ᱣᱟᱦ, ᱟᱹᱰᱤ ᱥᱟᱯᱷᱟᱧ ᱧᱮᱞ ᱠᱮᱫᱟ ᱛᱷᱚᱨ᱾ ᱦᱟᱱᱮ ᱧᱮᱞ ᱯᱮ, ᱞᱤᱪᱩ, ᱞᱤᱪᱩ, ᱞᱤᱪᱩ᱾ ᱱᱚᱜᱼᱚᱭ ᱧᱮᱞ ᱯᱮ ᱞᱤᱪᱩ, ᱱᱚᱣᱟ ᱢᱤᱫᱴᱮᱡ ᱫᱟᱨᱮ ᱦᱩᱭᱩᱜ ᱠᱟᱱᱟ, ᱚᱱᱟ ᱦᱟᱱᱟ ᱥᱟᱨᱮ ᱢᱮᱱᱟᱜᱼᱟ᱾ ᱦᱟᱱᱮ ᱦᱟᱱᱛᱮ ᱨᱮᱫᱚ ᱮᱠᱮᱱ ᱠᱟᱥᱢᱟᱨ ᱫᱟᱨᱮ ᱠᱚ ᱛᱟᱦᱮᱸ ᱠᱟᱱᱟ, ᱟᱭᱢᱟ ᱰᱷᱮᱨ ᱠᱟᱥᱢᱟᱨ ᱫᱟᱨᱮ ᱠᱚ ᱢᱟᱜ ᱪᱟᱵᱟ ᱠᱮᱫᱟ᱾ ᱪᱮᱫ ᱪᱚᱝ ᱦᱟᱲᱟᱢ ᱦᱟᱲᱟᱢ ᱛᱟᱦᱮᱸ ᱠᱟᱱᱟ ᱛᱷᱚᱨ, ᱟᱫᱚ ᱠᱚ ᱢᱟᱜ ᱠᱮᱫᱟ᱾ ᱟᱫᱚ ᱛᱮ ᱪᱮᱫ ᱠᱚ ᱵᱟᱝ ᱠᱚ ᱨᱚᱦᱚᱭ ᱵᱟᱲᱟ ᱟᱠᱟᱫ᱾ ᱫᱮᱞᱟ ᱥᱮ ᱚᱱᱛᱮ ᱵᱚᱱ ᱥᱮᱱ ᱞᱮᱱ ᱜᱮ᱾ ᱦᱟᱱᱮ ᱦᱟᱸᱰᱮ ᱢᱤᱫᱴᱮᱡ ᱞᱤᱪᱩ ᱫᱟᱨᱮ, ᱚᱸᱰᱮ ᱜᱮᱵᱮᱱ ᱧᱮᱞ ᱠᱮᱫᱟ᱾ ᱟᱨ ᱦᱟᱱᱮ ᱦᱟᱸᱰᱮ, ᱟᱨ ᱚᱱᱟ ᱠᱷᱚᱱ ᱦᱟᱱᱛᱮ ᱦᱟᱱᱟ ᱥᱟᱨᱮ ᱟᱨ ᱢᱤᱫᱴᱮᱡ ᱢᱮᱱᱟᱜᱼᱟ᱾ ᱟᱨᱦᱚᱸ ᱥᱩᱨ ᱨᱮᱜᱮ ᱱᱟᱹᱨᱠᱚᱲ, ᱯᱮᱭᱟ ᱯᱮᱭᱟ ᱫᱟᱨᱮ᱾ ᱟᱫᱚ ᱚᱱᱟ ᱢᱟ ᱟᱨᱟᱜᱚᱜ ᱠᱟᱱ, ᱠᱤᱱᱛᱩ ᱵᱟᱝ ᱡᱚᱢᱟ ᱡᱟᱹᱱᱤᱡ᱾ ᱩᱯᱷ, ᱩᱯᱷ, ᱩᱯᱷ᱾ ᱟᱫᱚ ᱦᱚᱸᱜᱼᱚᱭ ᱱᱚᱸᱰᱮ ᱫᱚ ᱢᱮᱱᱟᱜ ᱛᱟᱞᱮᱭᱟ ᱞᱟᱹᱴᱩ ᱞᱟᱹᱴᱩ ᱩᱞ ᱫᱟᱨᱮ᱾ ᱦᱚᱸᱜᱼᱚᱭ ᱱᱚᱣᱟ ᱨᱮᱱᱟᱜ ᱡᱚ ᱫᱚ ᱵᱟᱞᱮ ᱡᱚᱢ ᱫᱟ, ᱡᱚᱢ ᱫᱚ ᱚᱲᱟᱜ ᱠᱷᱚᱱ ᱡᱷᱟᱹᱞ ᱨᱮ ᱢᱮᱱᱟᱜᱼᱟ᱾ ᱟᱨ ᱟᱪᱟᱨ ᱡᱩᱫᱤ ᱞᱟᱜᱟᱣ ᱯᱮ ᱠᱷᱟᱡ, ᱩᱫᱟᱞᱜᱩᱲᱤ ᱨᱮᱱ ᱦᱤᱡᱩᱜ ᱯᱮ ᱟᱨ ᱠᱚᱱᱴᱮᱠᱴ ᱞᱮᱯᱮ ᱟᱨ ᱛᱤᱭᱟᱹᱜ ᱠᱟᱛᱮ ᱯᱮ ᱤᱫᱤ ᱫᱟᱲᱮᱭᱟᱜᱼᱟ, ᱵᱤᱞᱠᱩᱞ ᱯᱷᱨᱤ, ᱵᱤᱞᱠᱩᱞ ᱯᱷᱨᱤ᱾ ᱠᱤᱱᱛᱩ ᱱᱚᱣᱟ ᱞᱤᱪᱩ ᱠᱚᱫᱚ ᱯᱷᱨᱤ ᱛᱮᱫᱚ ᱵᱟᱞᱮ ᱮᱢᱟ ᱵᱷᱟᱹᱭ᱾ ᱱᱚᱣᱟ ᱢᱤᱫᱴᱮᱡ ᱞᱤᱪᱩ ᱫᱟᱨᱮ ᱦᱟᱱᱮ, ᱟᱨᱦᱚᱸ ᱱᱚᱣᱟ ᱛᱟᱭᱱᱚᱢ ᱥᱮᱫ ᱨᱮ ᱦᱟᱱᱮ ᱢᱮᱱᱟᱜᱼᱟ᱾ ᱥᱤᱠᱲᱤᱡ ᱠᱚ ᱜᱮᱨ ᱠᱟᱱᱟ ᱛᱷᱚᱨ ᱱᱤᱛᱚᱜ ᱫᱚ᱾ ᱱᱚᱜᱼᱚᱭ ᱵᱟᱫ ᱵᱟᱹᱠᱤ ᱢᱟ ᱡᱚᱛᱚ ᱢᱚᱡᱽ ᱜᱮ ᱢᱮᱱᱟᱜᱼᱟ᱾ ᱟᱫᱚᱧ ᱪᱟᱞᱟᱣ ᱨᱩᱣᱟᱹᱲᱚᱜᱼᱟ᱾ ᱱᱚᱜᱼᱚᱭ ᱱᱚᱛᱮ ᱦᱩᱭᱩᱜ ᱠᱟᱱᱟ, ᱱᱚᱣᱟ ᱜᱩᱣᱟᱹ ᱞᱮ ᱨᱚᱦᱚᱭ ᱵᱟᱲᱟ ᱟᱠᱟᱫᱟ᱾ ᱟᱫᱚ ᱡᱮᱢᱚᱱ ᱢᱚᱡᱽ ᱛᱮ ᱦᱟᱨᱟᱜ, ᱱᱚᱣᱟ ᱜᱮ ᱥᱤᱥᱤᱨᱡᱟᱹᱣᱤᱡ ᱴᱷᱮᱱ ᱱᱮᱦᱚᱨ ᱟᱨ ᱪᱮᱫ᱾ ᱟᱨ ᱡᱚᱛᱚᱱ ᱦᱚᱸ ᱦᱩᱭᱩᱜ ᱜᱮᱭᱟ ᱵᱷᱟᱹᱭ, ᱡᱚᱛᱚᱱ᱾ ᱚᱱᱟ ᱠᱚ ᱞᱤᱪᱩ ᱫᱚ ᱠᱷᱟᱹᱞᱤᱧ ᱧᱮᱞ ᱦᱚᱴᱚ ᱠᱟᱫᱟ ᱟᱨ ᱪᱮᱫ, ᱡᱚᱢ ᱢᱟ ᱦᱟᱸᱜ ᱡᱚᱢ ᱵᱟᱹᱧ ᱯᱟᱲᱟᱜ, ᱪᱮᱫᱟᱜ ᱪᱚ ᱜᱟᱯᱟ ᱜᱮ ᱟᱨᱦᱚᱸ ᱠᱚᱠᱨᱟᱡᱷᱟᱨ ᱤᱧ ᱪᱟᱞᱟᱣ ᱨᱩᱣᱟᱹᱲᱚᱜ ᱠᱟᱱᱟ᱾ ᱟᱨ ᱮᱴᱟᱜ ᱠᱚᱜᱮ ᱚᱲᱟᱜ ᱨᱮᱱ ᱟᱨ ᱱᱚᱣᱟ ᱠᱚᱨᱮᱱ ᱜᱮ ᱜᱤᱫᱽᱨᱟᱹ ᱜᱮᱠᱚ ᱡᱚᱢ ᱪᱟᱵᱟᱭᱟ᱾ ᱱᱚᱜᱼᱚᱭ ᱟᱹᱰᱤ ᱟᱭᱢᱟ ᱜᱮ ᱫᱟᱨᱮ ᱜᱮᱫ ᱦᱩᱭᱱᱟ ᱱᱤᱭᱟᱹ ᱵᱟᱨ ᱫᱚ᱾ ᱱᱚᱣᱟ ᱜᱮ ᱛᱟᱦᱮᱸ ᱠᱟᱱᱟ ᱵᱟᱲᱜᱮ᱾ ᱟᱫᱚ ᱱᱤᱛᱚᱜ ᱫᱚ ᱚᱲᱟᱜ ᱛᱮᱜᱤᱧ ᱪᱟᱞᱟᱣ ᱨᱩᱣᱟᱹᱲᱚᱜᱼᱟ, ᱵᱟᱫ ᱵᱟᱹᱠᱤ ᱡᱚᱛᱚ ᱴᱷᱤᱠ ᱜᱮ ᱢᱮᱱᱟᱜᱼᱟ᱾ ᱛᱚᱵᱮ ᱪᱚᱞᱚ ᱟᱨᱦᱚᱸ ᱚᱲᱟᱜ ᱥᱮᱫ ᱜᱮ᱾ ᱟᱫᱚ ᱮᱱᱮ ᱜᱤᱧ ᱨᱩᱣᱟᱹᱲᱚᱜ ᱠᱟᱱ ᱛᱟᱦᱮᱸᱫ, ᱟᱫᱚᱧ ᱧᱮᱞ ᱠᱮᱫᱟ ᱦᱟᱹᱥᱩᱣᱟᱹ ᱫᱚ ᱪᱮᱫ ᱞᱟᱹᱜᱤᱫ ᱤᱧ ᱟᱹᱜᱩ ᱟᱠᱟᱫᱟ᱾ ᱦᱚᱸᱜᱼᱚᱭ ᱧᱮᱞ ᱯᱮ, ᱛᱷᱚᱲᱟ ᱜᱟᱱ ᱜᱟᱡᱟᱲ ᱵᱟᱲᱟᱣ ᱠᱟᱱᱟ, ᱚᱱᱟ ᱠᱚ ᱛᱷᱚᱲᱟ ᱜᱟᱱᱤᱧ ᱥᱟᱯᱷᱟ ᱧᱚᱜ ᱠᱟᱜ ᱞᱮᱜᱮ᱾ ᱦᱟᱹᱯᱟᱹᱭ ᱛᱚᱵᱮᱧ ᱵᱷᱤᱲᱟᱹᱣ ᱞᱮᱱ ᱜᱮ ᱱᱤᱛᱚᱜ ᱫᱚ ᱠᱟᱹᱢᱤ ᱨᱮᱜᱮ᱾ ᱪᱮᱫ ᱞᱮᱠᱟ ᱜᱟᱡᱟᱲ ᱵᱟᱲᱟᱣ ᱠᱟᱱᱟ, ᱦᱩᱨ, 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 ᱦᱩᱨ᱾ ᱱᱚᱣᱟ ᱠᱚᱜᱮ ᱜᱩᱣᱟᱹ ᱫᱚᱠᱚ ᱵᱟᱹᱲᱤᱡᱟ᱾ ᱠᱟᱴᱚ, ᱠᱟᱴᱚ, ᱤᱥᱠᱚ ᱠᱟᱴᱚ᱾ ᱟᱧ ᱥᱟᱯᱷᱟᱣ ᱠᱟᱹᱫᱟᱹᱧ ᱦᱟᱸᱜ᱾ ᱦᱟᱭ, ᱦᱟᱭ, ᱦᱟᱹᱭ, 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 ᱦᱟᱹᱭ᱾ ᱟᱨ ᱚᱱᱮ ᱚᱱᱠᱟ ᱜᱮ ᱟᱭᱢᱟ ᱰᱷᱮᱨ ᱥᱟᱯᱷᱟᱭ ᱦᱩᱭᱩᱜ ᱛᱤᱧᱟᱹ᱾ ᱦᱟᱱᱮ ᱦᱟᱱᱟ ᱠᱚ, ᱦᱚᱸᱜᱼᱚᱭ, ᱵᱟᱯ ᱨᱮ, ᱵᱟᱯ ᱨᱮ, ᱵᱟᱯ ᱨᱮ, ᱟᱭᱢᱟ ᱠᱟᱹᱢᱤ ᱵᱷᱟᱹᱭ᱾ ᱳ ᱭᱮ, ᱦᱚᱸᱜᱼᱚᱭ ᱧᱮᱞ ᱯᱮ, ᱯᱩᱨᱟᱹ ᱵᱤᱱ ᱥᱟᱯᱷᱟ ᱠᱮᱫᱟ ᱛᱷᱚᱲᱟ ᱜᱟᱱ᱾ ᱡᱚᱛᱚ ᱜᱮ ᱛᱤᱱᱟᱹᱜ ᱜᱮ ᱱᱟᱹᱲᱤ ᱵᱟᱲᱟᱣ ᱠᱟᱱ ᱛᱟᱦᱮᱸᱫ, ᱡᱚᱛᱚ ᱜᱤᱧ ᱥᱟᱯᱷᱟ ᱠᱮᱫᱟ᱾ ᱛᱩᱫ ᱩᱛᱟᱹᱨ ᱠᱤᱫᱟᱹᱧ ᱢᱤᱫ ᱥᱟᱴ ᱠᱚ, ᱟᱨ ᱱᱤᱛᱚᱜ ᱫᱚᱧ ᱪᱟᱞᱟᱜᱼᱟ ᱚᱲᱟᱜ ᱛᱮ᱾ ᱟᱨ ᱪᱟᱞᱟᱜ ᱟᱹᱧ ᱟᱨ ᱪᱮᱫ, ᱟᱹᱰᱤ ᱠᱟᱡᱟᱠ ᱤᱧ ᱞᱟᱸᱜᱟᱭᱮᱱᱟ᱾ ᱱᱤᱛᱚᱜ 11 ᱵᱟᱡᱟ ᱜᱟᱱ ᱦᱩᱭᱩᱜ ᱠᱟᱱᱟ᱾ ᱛᱚᱵᱮ ᱟᱫᱚ ᱥᱟᱭᱠᱮᱞ ᱛᱮ ᱠᱤᱲᱤᱝ ᱠᱤᱲᱤᱝ ᱤᱧ ᱢᱚᱸᱰᱷᱟᱣ ᱠᱟᱱᱟ ᱤᱧ ᱫᱤᱫᱤ ᱛᱟᱠᱚ ᱴᱷᱮᱱ, ᱪᱮᱫᱟᱜ ᱪᱚᱝ ᱩᱱᱠᱩ ᱞᱟᱹᱜᱤᱫ, ᱤᱧ ᱫᱤᱫᱤ ᱵᱷᱟᱹᱜᱽᱱᱟᱹᱧ ᱠᱚ ᱞᱟᱹᱜᱤᱫ ᱤᱧ ᱟᱹᱜᱩ ᱠᱟᱫᱟ ᱠᱷᱤᱪᱲᱤ᱾ ᱟᱫᱚᱧ ᱪᱟᱞᱟᱜ ᱠᱟᱱᱟ, ᱫᱮᱞᱟ ᱚᱸᱰᱮ ᱜᱮ ᱢᱚᱸᱰᱷᱟᱣ ᱞᱮᱱ ᱜᱮ, ᱯᱷᱤᱨ, ᱯᱷᱤᱨ, ᱯᱷᱤᱨ᱾ ᱱᱚᱣᱟ ᱫᱚ ᱦᱩᱭᱩᱜ ᱠᱟᱱᱟ ᱵᱟᱲᱤ ᱫᱟᱨᱮ, ᱵᱟᱲᱤ ᱵᱩᱴᱟᱹ᱾ ᱦᱤᱸᱫᱟᱹᱭᱟ, ᱦᱤᱸᱫᱟᱹᱭᱟ, ᱵᱨᱮᱠ ᱢᱟ ᱡᱟᱹᱥᱛᱤ ᱢᱟ ᱵᱟᱹᱱᱩᱜᱼᱟ᱾ ᱛᱚ ᱱᱚᱣᱟ ᱫᱚ ᱦᱩᱭᱩᱜ ᱠᱟᱱᱟ ᱠᱮᱱᱮᱞ, ᱟᱨ ᱱᱚᱣᱟ ᱞᱮᱸᱜᱟ ᱥᱮᱫ ᱛᱮᱜᱮ ᱪᱟᱞᱟᱜ ᱦᱩᱭᱩᱜᱼᱟ᱾ ᱟᱨ ᱦᱟᱹᱱᱤ ᱦᱤᱸᱫᱟᱹᱭᱟ, ᱟᱥᱛᱮ, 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 ᱟᱥᱛᱮ᱾ ᱩᱭᱥ, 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 ᱵᱟᱥ᱾ ᱪᱚᱞᱚ, ᱪᱚᱞᱚ᱾ ᱣᱟᱣ, ᱤᱱᱟᱹᱜ ᱦᱤᱨᱳ ᱵᱟᱭᱤᱠ᱾ ᱛᱚ ᱤᱧ ᱥᱮᱴᱮᱨᱮᱱᱟ, ᱪᱮᱫ ᱠᱚ ᱪᱤᱠᱟᱹ ᱵᱟᱲᱟᱭᱮᱫᱟ? ᱟᱭᱭᱟ, ᱟᱭᱭᱟ, ᱥᱟᱭᱟ ᱥᱮ ᱢᱟᱱᱩ ᱫᱚ, ᱟᱭᱭᱟ᱾ ᱜᱨᱨᱨ, ᱵᱚᱣᱟ᱾ ᱦᱮᱸ, ᱚᱱᱟ ᱫᱚ ᱡᱷᱚᱞᱟ ᱠᱟᱱᱟ᱾ ᱟᱨ ᱦᱟᱱᱮ ᱮᱭ, ᱱᱚᱜᱼᱚᱭ, ᱱᱚᱣᱟ ᱫᱚ ᱦᱩᱭᱱᱟ ᱡᱤᱨᱟᱯ ᱣᱟᱞᱟ᱾ ᱮᱭ, ᱱᱚᱣᱟ ᱫᱚ ᱡᱟᱹᱱᱤᱡ ᱱᱩᱭ ᱞᱟᱹᱜᱤᱫ ᱜᱮ᱾ ᱤᱧ ᱞᱟᱹᱜᱤᱫ ᱜᱮ ᱡᱩᱛᱩᱜ ᱟᱹᱧ ᱱᱚᱣᱟ ᱫᱚ᱾ ᱢᱚᱴᱟ ᱦᱚᱲ ᱞᱟᱹᱜᱤᱫ ᱱᱚᱣᱟ ᱫᱚ᱾ ᱞᱟᱹᱴᱩ ᱞᱟᱡ ᱞᱟᱹᱜᱤᱫ ᱱᱚᱣᱟ ᱫᱚ᱾ ᱟᱫᱚ ᱮᱱᱟᱱ ᱫᱤᱱ ᱨᱮᱧ ᱦᱮᱡ ᱞᱮᱱᱟ ᱫᱤᱫᱤ ᱛᱟᱠᱚ ᱴᱷᱮᱱ, ᱟᱨᱦᱚᱸ ᱟᱹᱭᱩᱵ ᱥᱮᱫ ᱠᱚ ᱦᱚᱦᱚᱣᱟᱫᱤᱧᱟ ᱡᱚᱢ ᱞᱟᱹᱜᱤᱫ, ᱫᱟᱠᱟ ᱡᱚᱢ ᱞᱟᱹᱜᱤᱫ ᱟᱨ ᱪᱮᱫ᱾ ᱟᱫᱚ ᱟᱭᱢᱟ ᱫᱤᱱ ᱠᱷᱚᱱ ᱟᱥ ᱛᱟᱦᱮᱸ ᱠᱟᱱᱟ ᱱᱚᱝᱠᱟᱱ ᱛᱷᱟᱹᱨᱤ ᱨᱮᱧ ᱡᱚᱢᱟ ᱢᱮᱱᱛᱮ, ᱟᱫᱚ ᱛᱤᱦᱤᱧ ᱯᱩᱨᱟᱹᱜ ᱠᱟᱱᱟ᱾ ᱦᱚᱸᱜᱼᱚᱭ ᱤᱧ ᱩᱫᱩᱜ ᱟᱵᱚᱱᱟ᱾ ᱦᱚᱸᱜᱼᱚᱭ ᱧᱮᱞ ᱯᱮ, ᱣᱟ, ᱱᱚᱝᱠᱟᱱ ᱥᱯᱮᱥᱟᱞ ᱟᱨ ᱪᱮᱫ᱾ ᱦᱚᱸᱜᱼᱚᱭ ᱡᱚᱛᱚ ᱦᱚᱲ ᱜᱮ ᱛᱤᱦᱤᱧ ᱫᱚ ᱦᱚᱸᱜᱼᱚᱭ᱾ ᱟᱫᱚ ᱟᱢ ᱫᱚ ᱚᱸᱰᱮ ᱠᱷᱚᱱᱮᱢ ᱛᱤᱭᱟᱹᱜ ᱜᱮᱭᱟ? ᱛᱤᱭᱟᱹᱜ ᱜᱮ᱾ ᱦᱮᱸ, ᱱᱤᱭᱟᱹ ᱚᱱᱛᱮ ᱨᱮ ᱡᱚᱡᱚ᱾ ᱟᱫᱚ ᱛᱚᱵᱮ ᱠᱷᱟᱱ ᱞᱮ ᱵᱷᱤᱲᱟᱹᱣ ᱞᱮᱱ ᱜᱮ ᱱᱤᱛᱚᱜ ᱫᱚ᱾ ᱟᱨ ᱟᱯᱮ ᱠᱚᱢᱮᱱᱴᱥ ᱛᱟᱵᱚᱱ ᱯᱮ ᱥᱮ ᱟᱯᱮ ᱠᱟᱭᱨᱟ ᱥᱟᱠᱟᱢ ᱨᱮ ᱛᱤᱱᱟᱹᱜ ᱫᱤᱱ ᱦᱩᱭᱱᱟ ᱵᱟᱯᱮ ᱡᱚᱢ ᱵᱟᱲᱟ ᱟᱠᱟᱫᱟ, ᱥᱮ ᱯᱮ ᱡᱚᱢ ᱵᱟᱲᱟ ᱟᱠᱟᱫᱟ ᱥᱮ ᱵᱟᱝ? ᱦᱟᱱᱮ ᱡᱚᱱᱰᱨᱟ ᱠᱚ ᱟᱠᱟᱣ ᱠᱟᱫᱟ, ᱚᱱᱟ ᱢᱟᱯᱮ ᱵᱟᱰᱟᱭ ᱜᱮ᱾ ᱞᱟᱛᱟᱨ ᱨᱮ ᱛᱟᱦᱮᱱᱟ ᱪᱩᱞᱦᱟᱹ, ᱪᱚᱴ ᱨᱮ ᱛᱟᱦᱮᱱᱟ ᱡᱚᱱᱰᱨᱟ ᱠᱚ, ᱪᱮᱫ ᱠᱚ᱾ ᱟᱭᱢᱟ ᱠᱚ ᱪᱟᱥ, ᱟᱭᱢᱟ ᱠᱚ ᱨᱚᱦᱚᱭ ᱠᱟᱫᱟ, ᱟᱫᱚ ᱢᱟᱱᱮ ᱵᱟᱠᱚ ᱴᱷᱚᱡ ᱟᱹᱜᱩ ᱫᱟᱲᱮ ᱠᱟᱣᱫᱟ᱾ ᱟᱫᱚᱧ ᱡᱚᱢ ᱠᱮᱫᱟ ᱦᱚᱸᱜᱼᱚ ᱱᱟ ᱠᱟᱭᱨᱟ ᱥᱟᱠᱟᱢ ᱨᱮ ᱟᱭᱢᱟ ᱫᱤᱱ ᱵᱟᱫ᱾ ᱟᱫᱚ ᱟᱯᱮ ᱦᱚᱸ ᱚᱠᱚᱭ ᱠᱚ ᱟᱹᱛᱩ ᱨᱮᱯᱮ ᱛᱟᱦᱮᱱ ᱠᱟᱱᱟ, ᱦᱟᱯᱛᱟ ᱨᱮ ᱢᱤᱫ ᱫᱚᱢ ᱜᱟᱱ ᱯᱮ ᱡᱚᱢ ᱞᱮᱠᱷᱟᱡ ᱠᱟᱭᱨᱟ ᱥᱟᱠᱟᱢ ᱨᱮ, ᱪᱮᱫᱟᱜ ᱠᱟᱭᱨᱟ ᱥᱟᱠᱟᱢ ᱨᱮ, ᱠᱟᱭᱨᱟ ᱥᱟᱠᱟᱢ ᱨᱮᱫᱚ ᱟᱹᱰᱤ ᱠᱟᱡᱟᱠ ᱜᱩᱱ ᱢᱮᱱᱟᱜᱼᱟ᱾ ᱟᱫᱚ ᱯᱮ ᱡᱚᱢ ᱞᱮᱠᱷᱟᱡ ᱦᱚᱡᱚᱢ ᱥᱚᱠᱛᱤ, ᱦᱚᱡᱚᱢ ᱠᱮᱯᱟᱥᱤᱴᱤ ᱰᱷᱮᱨᱚᱜᱼᱟ, ᱢᱚᱡᱽ ᱛᱮ ᱫᱟᱠᱟ ᱠᱚ ᱦᱟᱡᱟᱢᱚᱜᱼᱟ᱾ ᱟᱨ ᱱᱚᱝᱠᱟ ᱯᱟᱴ ᱜᱟᱹᱰᱩ ᱠᱟᱛᱮ ᱯᱮ ᱡᱚᱢ ᱞᱮᱠᱷᱟᱡ ᱫᱚ ᱚᱱᱟ ᱫᱚ ᱟᱨᱦᱚᱸ ᱟᱹᱰᱤ ᱵᱮᱥ, ᱡᱟᱹᱥᱛᱤ ᱜᱮ ᱢᱚᱡᱟ᱾ ᱱᱮᱛᱟᱨ ᱫᱚ ᱢᱚᱰᱟᱨᱱ ᱮᱱᱛᱮ ᱵᱚᱞᱮ ᱵᱟᱵᱚᱱ ᱡᱚᱢᱟ ᱦᱟᱝ ᱤᱭᱟᱹ ᱠᱚᱨᱮ ᱫᱚ, ᱠᱤᱱᱛᱩ ᱯᱟᱴ ᱜᱟᱹᱰᱩ ᱠᱟᱛᱮ ᱫᱩᱲᱩᱵ ᱠᱟᱛᱮ ᱡᱚᱢ ᱞᱮᱠᱷᱟᱡ ᱫᱚ ᱟᱹᱰᱤ ᱢᱚᱡᱽ ᱜᱮ ᱦᱩᱭᱩᱜᱼᱟ᱾